ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱟᱹᱰᱤ ᱫᱤᱱ ᱜᱮ ᱦᱩᱭᱩᱜ ᱠᱟᱱᱟ ᱵᱷᱤᱰᱤᱭᱳ ᱠᱚᱜᱮ ᱵᱟᱹᱧ ᱵᱮᱱᱟᱣ ᱜᱚᱫ ᱫᱟᱲᱮ ᱟᱠᱟᱫ ᱛᱟᱵᱚᱱ᱾ ᱟᱨ ᱠᱚᱢᱮᱱᱴ ᱠᱚᱢᱟ ᱟᱹᱰᱤ ᱜᱟᱱ ᱜᱮ ᱦᱤᱡᱩᱜ ᱠᱟᱱᱟ, "ᱫᱟᱫᱟ ᱚᱠᱟᱭᱮᱱᱟᱢ, ᱚᱠᱟ ᱫᱚ ᱵᱟᱝ ᱮᱱᱛᱮᱫ ᱵᱷᱤᱰᱤᱭᱳ ᱠᱚ ᱵᱟᱢ ᱵᱮᱱᱟᱣᱮᱫᱼᱟ, ᱪᱮᱫ ᱞᱮᱠᱟ ᱢᱮᱱᱟᱢᱟ, ᱪᱮᱫ ᱞᱮᱠᱟ ᱫᱚ ᱵᱟᱝ, ᱥᱩᱠ ᱨᱮ ᱢᱮᱱᱟᱢᱟ ᱪᱮ ᱫᱩᱠ ᱨᱮ ᱢᱮᱱᱟᱢᱟ, ᱱᱤᱦᱟᱹᱛ ᱠᱚᱢᱮᱱᱴ ᱢᱟᱫᱽᱫᱷᱚᱢ ᱛᱮᱢ ᱵᱟᱲᱟᱭ ᱦᱚᱪᱚ ᱞᱮᱭᱟ᱾" ᱟᱫᱚ ᱛᱟᱵᱚᱱ ᱱᱚᱣᱟ ᱵᱷᱤᱰᱤᱭᱳ ᱢᱟᱫᱽᱫᱷᱚᱢ ᱛᱮᱧ ᱵᱟᱲᱟᱭ ᱦᱚᱪᱚᱭᱮᱫ ᱯᱮᱭᱟ, ᱩᱱᱟᱹᱜ ᱥᱩᱠ ᱨᱮᱦᱚᱸ ᱵᱟᱹᱪᱩᱜ ᱤᱧᱟ, ᱩᱱᱟᱹᱜ ᱫᱩᱠ ᱨᱮᱦᱚᱸ ᱵᱟᱹᱪᱩᱜ ᱤᱧᱟ, ᱢᱮᱱ ᱞᱮᱠᱷᱟᱱ ᱫᱚ ᱛᱟᱞᱟ ᱵᱟᱨᱮ ᱵᱟᱨᱮ ᱫᱷᱟᱨᱟ ᱨᱮᱜᱮ ᱢᱤᱱᱟᱹᱧᱟ ᱤᱧ ᱦᱚᱸ᱾ ᱟᱨ ᱫᱩᱠ ᱨᱮᱱᱟᱜ ᱠᱟᱛᱷᱟ ᱢᱟ ᱱᱚᱣᱟ ᱢᱳᱵᱟᱭᱤᱞ ᱢᱟ ᱛᱤᱧ ᱯᱩᱨᱟᱹ ᱴᱷᱟᱠᱮ ᱴᱷᱟᱠᱮᱫᱚᱜ ᱠᱟᱱᱟ, ᱵᱷᱤᱰᱤᱭᱳ ᱵᱮᱱᱟᱣ ᱡᱚᱠᱷᱚᱱ ᱤᱭᱩᱴᱩᱵᱽ ᱠᱚ ᱧᱮᱞᱮᱫ ᱠᱷᱟᱱ ᱯᱩᱨᱟᱹ ᱴᱷᱟᱠᱮ ᱴᱷᱟᱠᱮᱫᱚᱜ ᱠᱟᱱᱟ᱾ ᱟᱨ ᱢᱳᱵᱟᱭᱤᱞ ᱨᱮᱱᱟᱜ ᱵᱷᱮᱞᱤᱰᱤᱴᱤ ᱠᱚ ᱪᱟᱵᱟ ᱤᱫᱤᱜ ᱠᱟᱱᱟ, ᱚᱱᱟ ᱦᱤᱥᱟᱹᱵ ᱛᱮ ᱯᱨᱚᱵᱞᱮᱢᱚᱜ ᱠᱟᱱᱟ᱾ ᱱᱟᱣᱟ ᱢᱳᱵᱟᱭᱤᱞ ᱢᱤᱫᱴᱟᱝ ᱦᱟᱛᱟᱣ ᱦᱩᱭᱩᱜᱼᱟ, ᱵᱟᱠᱷᱟᱱ ᱵᱟᱭ ᱜᱟᱱᱚᱜᱼᱟ᱾ ᱚᱱᱟ ᱦᱤᱥᱟᱹᱵ ᱠᱟᱛᱮ ᱵᱷᱤᱰᱤᱭᱳ ᱵᱮᱱᱟᱣ ᱦᱚᱸ ᱵᱟᱭ ᱜᱟᱱᱚᱜ ᱠᱟᱱᱟ᱾ ᱟᱨ ᱱᱚᱣᱟ ᱫᱷᱟᱣ JSA league ᱦᱚᱸ ᱛᱟᱵᱚᱱ ᱪᱮᱠᱟᱭᱮᱱᱟᱞᱮ ᱮᱱᱛᱮᱫ, ᱠᱷᱮᱞ ᱜᱮ ᱵᱟᱭ ᱜᱟᱱ ᱞᱮᱱ ᱮᱱᱛᱮᱫ, ᱯᱷᱨᱮᱱᱰᱞᱤ ᱢᱮᱪ ᱠᱚ, ᱯᱨᱮᱠᱴᱤᱥ ᱢᱮᱪ ᱠᱚᱢᱟ ᱚᱱᱠᱟ ᱛᱟᱜᱽᱲᱟ ᱦᱩᱭᱱᱟ, ᱟᱹᱰᱤ ᱴᱚᱯ᱾ ᱟᱨ JSA league ᱵᱤᱫᱟᱹᱞ ᱛᱮᱠᱷᱟᱱ ᱠᱷᱮᱞ ᱜᱮ ᱵᱟᱭ ᱜᱟᱱ ᱞᱮᱱᱟ, ᱪᱮ ᱚᱠᱟ ᱢᱮᱫ ᱱᱚᱡᱚᱨ ᱠᱚᱜᱮ ᱵᱟᱡᱟᱣᱮᱱᱟ ᱮᱱᱛᱮᱫ, ᱪᱮ ᱫᱤᱱ ᱜᱮ ᱠᱷᱟᱨᱟᱯ ᱥᱮᱱᱚᱜ ᱠᱟᱱᱟ, ᱤᱧ ᱢᱟ ᱵᱟᱹᱧ ᱴᱷᱤᱠᱟᱹ ᱫᱟᱲᱮᱭᱟᱜᱼᱟ᱾ ᱟᱫᱚ ᱠᱟᱛᱷᱟ ᱨᱮᱢᱟ ᱠᱚ ᱢᱮᱱ ᱜᱮᱭᱟ, ᱡᱚᱛᱚ ᱫᱤᱱ ᱢᱟ ᱵᱟᱭ ᱥᱚᱢᱟᱱᱟ, ᱟᱨ ᱚᱠᱟ ᱫᱤᱱ ᱠᱷᱟᱨᱟᱯ ᱫᱤᱱ ᱦᱤᱡᱩᱜ ᱠᱷᱟᱱ ᱵᱮᱥ ᱫᱤᱱ ᱦᱚᱸ ᱦᱤᱡᱩᱜ ᱜᱮᱭᱟ᱾ ᱟᱫᱚ ᱠᱷᱟᱨᱟᱯ ᱫᱤᱱ ᱦᱚᱸ ᱛᱤᱱᱟᱹᱜ ᱫᱤᱱ ᱛᱟᱦᱮᱱᱟ? ᱛᱟᱦᱮᱸ ᱛᱟᱦᱮᱸ ᱛᱮ ᱟᱹᱲᱤᱥ ᱞᱮᱱᱠᱷᱟᱱ ᱠᱷᱟᱨᱟᱯ ᱫᱤᱱ ᱦᱚᱸ ᱩᱴᱷᱟᱹᱜᱼᱟ ᱱᱟᱦᱟᱜ᱾ ᱟᱫᱚ ᱚᱱᱮ ᱚᱱᱠᱟ ᱜᱮ, ᱟᱫᱚ ᱠᱩᱨᱩᱢᱩᱴᱩ ᱪᱷᱩᱴᱟᱹᱣ ᱨᱮᱢᱟ ᱢᱮᱱᱟᱜ ᱞᱮᱜᱮᱭᱟ, ᱦᱟᱨ ᱢᱟ ᱵᱟᱞᱮ ᱢᱟᱱᱟᱜ ᱠᱟᱱ ᱜᱮᱭᱟ, ᱚᱠᱛᱚ ᱢᱟ ᱵᱟᱭ ᱪᱟᱵᱟ ᱟᱠᱟᱱᱟ᱾ ᱠᱟᱛᱷᱟ ᱨᱮᱠᱚ ᱢᱮᱱᱟ, ᱡᱚᱢ ᱠᱷᱟᱱᱮᱢ, ᱢᱟᱲᱟᱝ ᱨᱮᱦᱚᱸᱧ ᱢᱮᱱ ᱟᱠᱟᱫ ᱜᱮᱭᱟ, ᱡᱚᱢ ᱠᱷᱟᱱᱮᱢ ᱡᱤᱨᱟᱹᱜ ᱢᱮ, ᱠᱟᱹᱢᱤ ᱠᱷᱟᱱᱮᱢ ᱯᱩᱨᱟᱹᱣ ᱢᱮ᱾ ᱟᱫᱚ ᱚᱠᱛᱚ ᱢᱟ ᱵᱟᱭ ᱪᱟᱵᱟ ᱟᱠᱟᱱᱟ, ᱟᱫᱚ ᱚᱠᱛᱚ ᱢᱮᱱᱟᱜ ᱨᱮᱜᱮ ᱯᱩᱨᱟᱹᱣ ᱵᱟᱠᱷᱨᱟ ᱪᱮᱥᱴᱟ ᱦᱩᱭᱩᱜ ᱜᱮᱭᱟ᱾ ᱚᱠᱚᱭ ᱢᱮᱱ ᱠᱮᱫ ᱞᱮᱠᱟ, ᱰᱨᱟᱢᱟ ᱢᱟ ᱵᱟᱭ ᱪᱟᱵᱟ ᱟᱠᱟᱱᱟ, ᱵᱩᱦᱤ ᱢᱟ ᱢᱮᱱᱟᱜ ᱜᱮᱭᱟ, ᱯᱤᱠᱪᱟᱨ ᱟᱵᱷᱤ ᱵᱟᱠᱤ ᱦᱮ᱾ ᱟᱫᱚ ᱚᱱᱟ ᱦᱤᱥᱟᱹᱵ ᱠᱩᱨᱩᱢᱩᱴᱩ ᱪᱷᱩᱴᱟᱹᱣ ᱨᱮᱜᱮ ᱢᱮᱱᱟᱜ ᱞᱮᱜᱮᱭᱟ᱾ ᱟᱫᱚ ᱚᱠᱛᱚ ᱜᱮ ᱱᱟᱦᱟᱜ ᱵᱚ ᱧᱮᱞᱟ ᱪᱮᱫ ᱪᱮᱠᱟᱜ ᱠᱟᱱᱟ᱾ ᱫᱟᱲᱮ ᱦᱮᱨᱟ ᱢᱟ ᱢᱮᱱᱟᱜ ᱜᱮᱭᱟ, ᱟᱨ ᱡᱚᱛᱚ ᱫᱤᱱ ᱦᱚᱸ ᱵᱟᱭ ᱥᱚᱢᱟᱱᱟ, ᱚᱠᱟ ᱫᱤᱱ ᱠᱷᱮᱞ ᱜᱟᱱᱚᱜᱼᱟ, ᱚᱠᱟ ᱫᱤᱱ ᱠᱷᱮᱞ ᱵᱟᱝᱟ᱾ ᱟᱫᱚ ᱵᱮᱥ ᱱᱟᱯᱟᱭ ᱨᱮᱜᱮ ᱛᱟᱵᱚᱱ ᱢᱤᱱᱟᱹᱧᱟ᱾ ᱟᱨ ᱢᱟᱲᱟᱝ ᱱᱟᱦᱟᱜ ᱡᱟᱦᱟᱸ ᱨᱤᱧ ᱛᱟᱦᱮᱸ ᱞᱮᱱᱟ ᱜᱳᱵᱤᱱᱫᱯᱩᱨ, ᱢᱚᱛᱞᱚᱵ ᱜᱳᱵᱤᱱᱫᱯᱩᱨ ᱡᱟᱭᱜᱟ ᱨᱮᱜᱮ ᱢᱤᱱᱟᱹᱧᱟ᱾ ᱢᱟᱲᱟᱝ ᱡᱟᱦᱟᱸ ᱨᱩᱢ ᱨᱮ ᱱᱟᱦᱟᱜ ᱛᱟᱦᱮᱸ ᱦᱩᱭ ᱞᱮᱱᱟ ᱫᱩᱨᱜᱟ ᱢᱚᱱᱫᱤᱨ ᱥᱴᱤᱞ ᱯᱞᱟᱱᱴ ᱥᱩᱨ ᱨᱮ ᱱᱟᱦᱟᱜ, ᱚᱸᱰᱮ ᱫᱚ ᱱᱤᱛᱚᱜ ᱵᱟᱹᱪᱩᱜ ᱤᱧᱟ᱾ ᱢᱚᱛᱞᱚᱵ ᱜᱳᱵᱤᱱᱫᱯᱩᱨ ᱨᱮᱜᱮ ᱢᱤᱱᱟᱹᱧᱟ, ᱛᱚ ᱨᱩᱢ ᱪᱮᱧᱡᱽ ᱦᱩᱭ ᱟᱠᱟᱱᱟ᱾ ᱱᱚᱣᱟ ᱫᱚ ᱱᱟᱦᱟᱜ ᱜᱳᱵᱤᱱᱫᱯᱩᱨ ᱡᱟᱭᱜᱟ ᱠᱟᱱᱟ᱾ ᱟᱫᱚ ᱮᱠᱪᱩᱭᱮᱞᱤ ᱪᱮᱫ ᱴᱚᱞᱟ ᱮᱱᱛᱮᱱ ᱠᱚ, ᱪᱮᱫ ᱡᱟᱭᱜᱟ ᱠᱚᱠᱚ ᱢᱮᱱᱟ ᱮᱱᱛᱮᱱ ᱵᱟᱹᱧ ᱵᱟᱲᱟᱭ ᱜᱚᱫ ᱟᱠᱟᱫᱟ ᱱᱚᱣᱟ ᱫᱚ᱾ ᱟᱫᱚ ᱵᱷᱤᱰᱤᱭᱳ ᱨᱮ ᱱᱟᱦᱟᱜ ᱠᱚᱱᱴᱤᱱᱤᱭᱩ ᱯᱮ ᱛᱟᱦᱮᱱ ᱠᱷᱟᱱ ᱱᱤᱦᱟᱹᱛ ᱜᱤᱧ ᱞᱟᱹᱭ ᱟᱯᱮᱭᱟ᱾ ᱟᱫᱚ ᱨᱩᱢ ᱠᱚᱫᱚ ᱱᱟᱦᱟᱜ ᱯᱩᱨᱟᱹ ᱪᱮᱧᱡᱽ ᱦᱩᱭᱱᱟ ᱛᱟᱵᱚᱱ᱾ ᱟᱨ ᱱᱚᱣᱟ ᱫᱚ ᱱᱟᱦᱟᱜ JSA league ᱫᱚ ᱱᱟᱦᱟᱜ ᱥᱮᱢᱤᱯᱷᱟᱭᱱᱮᱞ ᱰᱮᱴ ᱠᱚᱢᱟ ᱵᱟᱭ ᱴᱷᱟᱹᱣᱠᱟᱹ ᱟᱠᱟᱱᱟ᱾ ᱟᱨ ᱥᱮᱢᱤᱯᱷᱟᱭᱱᱮᱞ ᱠᱚᱜᱮ ᱱᱟᱦᱟᱜ ᱛᱤᱥ ᱦᱩᱭᱩᱜ ᱠᱟᱱᱟ᱾ ᱟᱨ ᱱᱤᱛᱚᱜ ᱢᱟ ᱟᱞᱮᱭᱟᱜ ᱞᱤᱜᱽ ᱠᱷᱮᱞ ᱠᱚᱢᱟ ᱪᱟᱵᱟ ᱟᱠᱟᱱᱟ, ᱠᱷᱟᱹᱞᱤ ᱱᱤᱛᱚᱜ ᱫᱚ ᱯᱨᱮᱠᱴᱤᱥ ᱜᱮ ᱦᱩᱭᱩᱜ ᱠᱟᱱᱟ᱾ ᱟᱨ ᱯᱨᱮᱠᱴᱤᱥ ᱦᱚᱸ ᱠᱚᱱᱴᱤᱱᱤᱭᱩ ᱦᱩᱭᱩᱜ ᱠᱟᱱᱟ ᱪᱮ ᱛᱟᱵᱚᱱ ᱯᱩᱨᱟᱹ ᱢᱟᱱᱮ ᱥᱚᱢᱚᱭ ᱵᱟᱭ ᱧᱟᱢᱚᱜ ᱠᱟᱱᱟ, ᱚᱱᱟ ᱦᱤᱥᱟᱹᱵ ᱠᱚᱛᱮ ᱵᱷᱤᱰᱤᱭᱳ ᱵᱟᱹᱧ ᱵᱮᱱᱟᱣ ᱜᱚᱫ ᱫᱟᱲᱮᱭᱟᱜ ᱠᱟᱱᱟ᱾ ᱟᱨ ᱪᱮᱫ ᱤᱧ ᱢᱮᱱᱟ, ᱟᱨ ᱱᱤᱛᱚᱜ ᱫᱚ ᱦᱟᱸᱜ ᱜᱳᱵᱤᱱᱫᱯᱩᱨ ᱨᱮᱜᱮ ᱢᱤᱱᱟᱹᱧᱟ᱾ ᱛᱮᱦᱮᱧ ᱯᱨᱮᱠᱴᱤᱥ ᱥᱮᱱ ᱦᱩᱭ ᱞᱮᱱᱟ᱾ ᱟᱨ ᱢᱳᱵᱟᱭᱤᱞ ᱠᱚ ᱟᱹᱰᱤ ᱰᱷᱮᱨ ᱚᱱᱟᱧ ᱰᱤᱞᱤᱴ ᱪᱟᱵᱟ ᱵᱟᱲᱟ ᱠᱟᱫᱟ, ᱚᱱᱟ ᱥᱴᱳᱨᱮᱡᱽ ᱠᱚ ᱪᱮᱫ ᱠᱚ ᱯᱷᱩᱞ ᱮᱱᱟ, ᱵᱷᱟᱭᱨᱟᱥ ᱠᱚ ᱡᱚᱛᱚᱧ ᱰᱤᱞᱤᱴ ᱪᱟᱵᱟ ᱵᱟᱲᱟ ᱠᱟᱛᱮ ᱱᱤᱛᱚᱜ ᱱᱟᱜ ᱵᱷᱤᱰᱤᱭᱳᱧ ᱵᱮᱱᱟᱣᱮᱫᱼᱟ᱾ ᱠᱚᱢᱮᱱᱴ ᱠᱚᱦᱚᱸ ᱵᱚᱦᱩᱛ ᱦᱤᱡᱩᱜ ᱠᱟᱱᱟ, ᱟᱨ ᱤᱧ ᱦᱚᱸ ᱟᱯᱮ ᱥᱟᱞᱟᱜ ᱟᱯ ᱴᱩ ᱰᱮᱴ ᱤᱧ ᱵᱟᱹᱧ ᱛᱟᱦᱮᱱ ᱠᱷᱟᱱ, ᱵᱟᱠᱷᱟᱱ ᱟᱯᱮ ᱦᱚᱸ ᱱᱟᱜ ᱯᱮ ᱢᱮᱱᱟ ᱚᱠᱟᱭᱮᱱᱟ ᱚᱠᱟ ᱫᱚ ᱵᱟᱝ, ᱪᱮᱫ ᱫᱩᱠ ᱪᱤᱱᱛᱟᱹ ᱨᱮ ᱢᱮᱱᱟᱭᱟ᱾ ᱟᱫᱚ ᱱᱤᱦᱟᱹᱛᱤ ᱟᱯᱮ ᱦᱚᱸ ᱵᱟᱲᱟᱭ ᱦᱚᱪᱚ ᱢᱟ ᱱᱤᱦᱟᱹᱛᱤ ᱫᱚᱨᱠᱟᱨ ᱜᱮ᱾ ᱟᱫᱚ ᱜᱳᱵᱤᱱᱫᱯᱩᱨ ᱡᱟᱭᱜᱟ ᱨᱮᱜᱮ ᱢᱤᱱᱟᱹᱧᱟ ᱛᱟᱵᱚᱱ, ᱟᱨ ᱡᱚᱴᱟᱣ ᱠᱚᱲᱟ ᱫᱚ ᱚᱲᱟᱜ ᱮ ᱥᱮᱱ ᱟᱠᱟᱱᱟ, ᱱᱤᱛᱚᱜ ᱫᱚ ᱮᱠᱞᱟ ᱜᱮ ᱢᱤᱱᱟᱹᱧᱟ᱾ ᱟᱨ ᱱᱚᱣᱟ ᱫᱚ ᱦᱟᱸᱜ ᱤᱧᱟᱹᱜ ᱨᱩᱢ᱾ ᱟᱨ ᱱᱚᱜᱼᱚᱭ ᱱᱚᱝᱠᱟ ᱞᱟᱛᱟᱨ ᱨᱮᱜᱮ ᱜᱤᱛᱤᱡ ᱦᱩᱭᱩᱜ ᱠᱟᱱᱟ, ᱫᱚᱛᱚ ᱯᱮᱱᱴ ᱠᱚ ᱯᱩᱨᱟᱹᱧ ᱥᱟᱯᱷᱟ ᱟᱠᱟᱫᱼᱟ᱾ ᱟᱨ ᱩᱱᱤ ᱡᱚᱴᱟᱣ ᱠᱚᱲᱟ ᱟᱨ ᱢᱤᱫᱴᱟᱜ ᱫᱚ ᱩᱱᱤ ᱫᱚ ᱱᱟᱣᱟ ᱨᱩᱢ ᱨᱮ ᱛᱟᱦᱮᱱ ᱠᱟᱱᱟ᱾ ᱱᱚᱜᱼᱚ ᱱᱚᱣᱟ ᱨᱩᱢ ᱨᱮ ᱱᱟᱦᱟᱜ ᱛᱟᱦᱮᱱ ᱠᱟᱱᱟ ᱛᱟᱵᱚᱱ ᱩᱱᱤ ᱡᱚᱴᱟᱣ ᱠᱚᱲᱟ ᱫᱚ, ᱚᱲᱟᱜ ᱥᱮᱱ ᱟᱠᱟᱱᱟ ᱩᱱᱤ ᱦᱚᱸ᱾ ᱟᱨ ᱱᱚᱣᱟ ᱫᱚ ᱱᱟᱦᱟᱜ ᱠᱤᱪᱮᱱ ᱨᱩᱢ ᱠᱟᱱᱟ ᱱᱟᱦᱟᱜ᱾ ᱟᱫᱚ ᱨᱩᱢ ᱠᱚᱫᱚ ᱛᱟᱜᱽᱲᱟ ᱜᱮᱭᱟ᱾ ᱟᱫᱚ ᱜᱳᱵᱤᱱᱫᱯᱩᱨ ᱨᱮ ᱛᱟᱦᱮᱱ ᱵᱷᱳᱨ ᱜᱮ ᱱᱟᱦᱟᱜ ᱱᱚᱣᱟ ᱯᱟᱠᱟ ᱫᱚᱞᱟᱱ ᱚᱲᱟᱜ ᱨᱮᱫᱚ ᱛᱟᱦᱮᱸ ᱦᱩᱭᱩᱜᱼᱟ᱾ ᱟᱨ JSC league ᱠᱚ ᱱᱟᱦᱟᱜ ᱪᱟᱵᱟ ᱵᱟᱲᱟ ᱞᱮᱱᱠᱷᱟᱱ ᱫᱚ ᱱᱟᱦᱟᱜ ᱜᱳᱭᱤᱝ ᱯᱷᱚᱨ ᱦᱟᱣᱩᱥ ᱜᱮ ᱱᱟᱦᱟᱜ ᱦᱩᱭᱩᱜᱼᱟ᱾ ᱛᱟᱭᱱᱚᱢ ᱛᱮᱫᱚ ᱚᱱᱟ ᱨᱮᱸᱜᱮᱡ ᱱᱟᱪᱟᱨ ᱚᱲᱟᱜ, ᱵᱩᱥᱩᱵ ᱚᱲᱟᱜ ᱨᱮᱜᱮ ᱛᱟᱦᱮᱸ ᱦᱩᱭᱩᱜᱼᱟ ᱛᱟᱵᱚᱱ, ᱟᱨ ᱩᱯᱟᱹᱭ ᱢᱟ ᱵᱟᱹᱪᱩᱜᱼᱟ᱾ ᱟᱫᱚ ᱢᱚᱱᱮ ᱠᱚᱛᱮᱧ ᱩᱭᱦᱟᱹᱨᱟ, ᱱᱚᱝᱠᱟ ᱜᱮ ᱦᱩᱱᱟᱹᱝ ᱟᱞᱮᱭᱟᱜ ᱦᱚᱸ ᱯᱟᱠᱟ ᱫᱚᱞᱟᱱ ᱚᱲᱟᱜ ᱛᱟᱦᱮᱱ ᱠᱷᱟᱱ ᱦᱩᱱᱟᱹᱝ ᱛᱤᱱᱟᱹᱜ ᱪᱮᱨᱦᱟ, ᱠᱷᱟᱹᱞᱤ ᱢᱟᱨᱵᱚᱞ ᱪᱮᱛᱟᱱ ᱨᱮᱜᱮᱧ ᱚᱰᱚᱠᱚᱜ ᱟᱹᱧ, ᱵᱚᱞᱚᱱᱟᱹᱧ ᱦᱩᱱᱟᱹᱝ᱾ ᱟᱫᱚ ᱠᱟᱛᱷᱟ ᱨᱮᱠᱚ ᱢᱮᱱᱟ, ᱨᱟᱹᱯᱩᱫ ᱯᱟᱨᱠᱚᱢ ᱨᱮ ᱜᱤᱛᱤᱡ ᱠᱟᱛᱮᱫ ᱧᱟᱞᱟᱜ ᱥᱮᱨᱢᱟ ᱨᱮ ᱩᱰᱟᱹᱜ ᱫᱚ ᱟᱞᱚᱢ ᱠᱩᱠᱢᱩᱭᱟ, ᱯᱟᱯ ᱠᱟᱱᱟ᱾ ᱟᱫᱚ ᱤᱧ ᱦᱚᱸ ᱛᱟᱵᱚᱱ ᱟᱹᱰᱤ ᱰᱷᱮᱨ ᱦᱟᱱᱟ ᱱᱟᱣᱟ ᱡᱟᱦᱟᱱᱟᱜ ᱜᱮ ᱵᱟᱝ ᱜᱟᱱᱚᱜᱟᱜ ᱦᱚᱸᱧ ᱩᱭᱦᱟᱹᱨ ᱥᱮᱴᱮᱨ ᱟᱠᱟᱫ ᱫᱚ ᱮᱱᱛᱮᱫ, ᱟᱨ ᱩᱭᱦᱟᱹᱨ ᱨᱮᱫᱚ ᱪᱮᱫ ᱯᱩᱭᱥᱟᱹ ᱴᱟᱠᱟ ᱛᱮ ᱪᱮᱫ ᱪᱮᱫ ᱱᱟᱦᱟᱜ ᱞᱟᱜᱟᱜ ᱠᱟᱱᱟ, ᱤᱧᱤᱧ ᱩᱭᱦᱟᱹᱨ ᱠᱟᱜᱼᱟ᱾ ᱟᱫᱚ ᱩᱭᱦᱟᱹᱨ ᱛᱮᱢᱟ ᱠᱷᱟᱨᱟᱯ ᱢᱟ ᱵᱟᱝᱟ᱾ ᱟᱫᱚ ᱟᱨ ᱪᱮᱫ ᱤᱧ ᱢᱮᱱᱟ ᱛᱟᱵᱚᱱ, ᱱᱚᱣᱟ 2024 ᱦᱚᱸ ᱚᱱᱮ ᱚᱱᱠᱟ ᱴᱷᱤᱠᱟᱹ ᱫᱟᱲᱮᱭᱟᱜ ᱠᱟᱱ ᱜᱮᱭᱟ ᱯᱮ ᱯᱟᱞᱮᱫ, ᱢᱤᱫᱴᱟᱜ ᱜᱟᱱᱚᱜ ᱠᱷᱟᱱ ᱢᱤᱫᱴᱟᱜ ᱡᱤᱱᱤᱥ ᱵᱟᱭ ᱜᱟᱱᱚᱜᱼᱟ᱾ ᱫᱩᱠ ᱥᱤᱱ ᱜᱮ ᱡᱟᱹᱥᱛᱤ, ᱥᱩᱠ ᱫᱤᱱ ᱫᱚ ᱟᱹᱰᱤ ᱠᱚᱢ ᱜᱮ 2024 ᱨᱮᱫᱚ, ᱢᱟᱱᱮ ᱫᱤᱱ ᱜᱮ ᱦᱟᱱᱟ ᱱᱟᱣᱟ ᱪᱮᱫ ᱠᱚᱪᱚᱝ ᱮᱴᱠᱮᱴᱚᱬᱮ᱾ ᱟᱫᱚ ᱪᱮᱫ ᱦᱚᱸ ᱵᱟᱝ ᱠᱟᱱᱟ, ᱡᱟᱦᱟᱸ ᱛᱤᱱᱟᱹᱜ ᱵᱚ ᱫᱩᱠ ᱥᱩᱠ ᱫᱩᱠ ᱢᱟ ᱛᱟᱦᱮᱱ ᱜᱮᱭᱟ ᱱᱚᱣᱟ ᱫᱷᱟᱹᱨᱛᱤ ᱨᱮ᱾ ᱟᱫᱚ ᱫᱩᱠ ᱫᱤᱱ ᱦᱚᱸ ᱛᱤᱱᱟᱹᱜ ᱫᱤᱱ ᱛᱟᱦᱮᱱᱟ? ᱫᱩᱠ ᱫᱤᱱ ᱦᱚᱸ ᱛᱟᱦᱮᱸ ᱛᱟᱦᱮᱸ ᱛᱮ ᱟᱹᱲᱤᱥ ᱞᱮᱱᱠᱷᱟᱱ ᱥᱩᱠ ᱫᱤᱱ ᱵᱚᱲᱦᱮ ᱱᱟᱜ ᱥᱮᱴᱮᱨᱚᱜ ᱜᱮᱭᱟ᱾ ᱟᱫᱚ ᱪᱮᱫ ᱦᱚᱸ ᱵᱟᱝ ᱠᱟᱱᱟ, ᱫᱷᱟᱹᱨᱛᱤ ᱨᱮᱢᱟ ᱥᱩᱠ ᱫᱩᱠ ᱵᱟᱭ ᱛᱟᱦᱮᱸ ᱞᱮᱱᱠᱷᱟᱱ ᱢᱟ, ᱢᱟᱱᱮ, ᱦᱚᱲ ᱡᱤᱵᱚᱱ ᱞᱮᱠᱟ ᱦᱚᱸ ᱵᱟᱭ ᱵᱩᱡᱷᱟᱹᱜᱼᱟ᱾ ᱟᱫᱚ ᱪᱮᱫ ᱤᱧ ᱢᱮᱱᱟ, ᱞᱤᱜᱽ ᱵᱷᱳᱨ ᱜᱮ ᱱᱟᱦᱟᱜ ᱱᱚᱣᱟ ᱴᱟᱴᱟ ᱵᱟᱡᱟᱨ ᱜᱳᱵᱤᱱᱫᱯᱩᱨ ᱨᱮᱢᱟ ᱱᱟᱦᱟᱜ ᱤᱧ ᱛᱟᱦᱮᱱ ᱠᱟᱱᱟ, ᱟᱨ ᱞᱤᱜᱽ ᱠᱚ ᱱᱟᱦᱟᱜ ᱪᱟᱵᱟ ᱵᱟᱲᱟ ᱞᱮᱱᱠᱷᱟᱱ ᱢᱟ ᱱᱟᱦᱟᱜ ᱩᱴᱷᱟᱹᱣ ᱤᱧ᱾ ᱟᱫᱚ ᱞᱤᱜᱽ ᱫᱚ ᱱᱟᱦᱟᱜ ᱚᱱᱠᱟ ᱫᱚ ᱟᱞᱮᱭᱟᱜ ᱞᱤᱜᱽ ᱠᱷᱮᱞ ᱢᱮᱪ ᱫᱚ ᱱᱟᱦᱟᱜ ᱪᱟᱵᱟ ᱟᱠᱟᱱᱟ, ᱠᱷᱟᱹᱞᱤ ᱱᱤᱛᱚᱜ ᱥᱮᱢᱤ ᱯᱷᱟᱭᱱᱟᱞ, ᱯᱷᱟᱭᱱᱟᱞ ᱜᱮ ᱱᱟᱦᱟᱜ ᱵᱟᱹᱠᱤ ᱢᱮᱱᱟᱜᱼᱟ᱾ ᱟᱫᱚ ᱰᱮᱴ ᱜᱮ ᱱᱟᱦᱟᱜ ᱵᱟᱭ ᱠᱚᱱᱯᱷᱟᱨᱢ ᱟᱠᱟᱱᱟ, ᱱᱚᱣᱟ JSA league semi final date ᱟᱨ ᱯᱷᱟᱭᱱᱟᱞ ᱰᱮᱴ ᱱᱟᱦᱟᱜ ᱵᱟᱭ ᱠᱚᱱᱯᱷᱟᱨᱢ ᱟᱠᱟᱱᱟ᱾ ᱚᱱᱟ ᱠᱚᱱᱯᱷᱟᱨᱢ ᱞᱮᱱᱠᱷᱟᱱ ᱫᱚ ᱱᱟᱦᱟᱜ ᱵᱷᱤᱰᱤᱭᱳ ᱢᱟᱫᱽᱫᱷᱚᱢ ᱛᱮ ᱵᱟᱰᱟᱭ ᱦᱚᱪᱚ ᱯᱮ ᱜᱮᱭᱟ ᱛᱟᱵᱚᱱ᱾ ᱟᱫᱚ ᱱᱚᱣᱟ ᱥᱩᱨ ᱫᱤᱱ ᱨᱮᱜᱮ ᱱᱟᱦᱟᱜ ᱦᱩᱭᱩᱜᱼᱟ, ᱚᱜᱚᱥᱴ 15 ᱢᱟᱲᱟᱝ ᱨᱮ ᱵᱟᱠᱷᱟᱱ ᱚᱜᱚᱥᱴ 13 ᱢᱟᱲᱟᱝ ᱨᱮ ᱚᱱᱠᱟ ᱱᱟᱦᱟᱜ ᱠᱟᱛᱷᱟ ᱟᱸᱡᱚᱢᱚᱜ ᱠᱟᱱᱟ, ᱦᱩᱭᱩᱜᱼᱟ᱾ ᱤᱱᱟᱹ ᱵᱷᱤᱛᱤᱨ ᱨᱮᱜᱮ ᱥᱮᱢᱤ ᱯᱷᱟᱭᱱᱟᱞ, ᱯᱷᱟᱭᱱᱟᱞ ᱠᱚ ᱱᱟᱦᱟᱜ ᱪᱟᱵᱟ ᱱᱟᱦᱟᱜ JSA league ᱫᱚ ᱱᱟᱦᱟᱜ ᱚᱱᱠᱟ ᱱᱟᱦᱟᱜ ᱵᱟᱰᱟᱭᱚᱜ ᱠᱟᱱᱟ᱾ ᱟᱫᱚ ᱵᱟᱭ ᱚᱰᱚᱠ ᱟᱠᱟᱱ ᱠᱷᱟᱱ ᱢᱟ ᱤᱧ ᱦᱚᱸ ᱩᱱᱟᱹᱜ ᱴᱷᱟᱹᱣᱠᱟᱹ ᱵᱟᱹᱧ ᱢᱮᱱ ᱜᱚᱫ ᱫᱟᱲᱮᱭᱟᱜ ᱠᱟᱱᱟ᱾ ᱟᱫᱚ ᱛᱤᱥ ᱩᱛᱟᱹᱨ ᱠᱚ ᱚᱰᱚᱠᱮᱜᱼᱟ, ᱛᱤᱥ ᱩᱛᱟᱹᱨ ᱰᱮᱴ ᱠᱚ ᱠᱚᱱᱯᱷᱟᱨᱢᱮᱜᱼᱟ ᱱᱟᱦᱟᱜ, ᱱᱤᱭᱟᱹ ᱛᱮᱜᱮᱧ ᱵᱟᱰᱟᱭ ᱦᱚᱪᱚ ᱯᱮᱭᱟ ᱛᱟᱵᱚᱱ᱾ ᱟᱫᱚ ᱴᱷᱤᱠ ᱜᱮᱭᱟ, ᱱᱚᱜᱼᱚ ᱱᱚᱝᱠᱟ ᱨᱩᱢ ᱵᱷᱤᱛᱤᱨ ᱠᱚᱢᱟ ᱫᱮᱠᱷᱟᱣᱟᱫ ᱯᱮᱭᱟ ᱛᱟᱵᱚᱱ᱾ ᱱᱤᱛᱚᱜ ᱫᱚ ᱨᱩᱢ ᱵᱟᱦᱨᱮ ᱯᱟᱹᱨᱤ ᱠᱟᱹᱴᱤᱡ ᱤᱧ ᱫᱮᱠᱷᱟᱣ ᱧᱚᱜ ᱯᱮᱭᱟ᱾ ᱨᱩᱢ ᱵᱟᱦᱨᱮ ᱫᱚ ᱱᱚᱜᱼᱚ ᱱᱚᱝᱠᱟ ᱱᱟᱡᱟᱨᱟ ᱛᱟᱵᱚᱱ᱾ ᱟᱨ ᱡᱟᱭᱜᱟ ᱨᱮᱱᱟᱜ ᱧᱩᱛᱩᱢ ᱱᱟᱦᱟᱜ ᱜᱳᱵᱤᱱᱫᱽᱯᱩᱨ ᱜᱮ᱾ ᱟᱹᱰᱤ ᱯᱟᱠᱟ ᱫᱚᱞᱟᱱ ᱚᱲᱟᱜ ᱛᱮᱜᱮ ᱯᱮᱨᱮᱡ ᱟᱠᱟᱱᱟ ᱛᱟᱵᱚᱱ᱾ ᱟᱫᱚ ᱚᱲᱟᱜ ᱫᱚ ᱱᱟᱦᱟᱜ, ᱜᱟᱹᱰᱤ ᱫᱚ ᱱᱚᱜᱼᱚᱭ ᱱᱚᱸᱰᱮᱧ ᱛᱤᱸᱜᱩ ᱟᱠᱟᱫᱼᱟ, ᱟᱨ ᱱᱚᱜᱼᱚᱭ ᱱᱚᱣᱟ ᱚᱲᱟᱜ ᱨᱮᱜᱮ ᱱᱟᱦᱟᱜ ᱤᱧ ᱛᱟᱦᱮᱱ ᱠᱟᱱᱟ᱾ ᱟᱨ ᱱᱚᱜᱼᱚᱭ ᱱᱚᱣᱟ ᱚᱲᱟᱜ ᱨᱮᱜᱮ ᱞᱤᱧ ᱛᱟᱦᱮᱱ ᱠᱟᱱᱟ, ᱵᱟᱨᱦᱮ ᱯᱟᱥᱴᱟ ᱫᱚ ᱱᱚᱜᱼᱚᱭ ᱱᱚᱝᱠᱟ᱾ ᱟᱫᱚ ᱵᱟᱨᱦᱮ ᱠᱷᱚᱱᱟᱜ ᱵᱷᱤᱛᱟᱹᱨ ᱵᱚᱞᱚᱱ ᱠᱷᱟᱱ ᱫᱚ ᱟᱹᱰᱤ ᱯᱟᱠᱟ ᱫᱚᱞᱟᱱ ᱚᱲᱟᱜ ᱵᱚᱞᱚᱱ ᱠᱟᱱ ᱞᱮᱠᱟ ᱜᱮᱢ ᱵᱩᱡᱷᱟᱹᱣᱮᱫᱼᱟ, ᱟᱨ ᱯᱟᱠᱟ ᱫᱚᱞᱟᱱ ᱚᱲᱟᱜ ᱠᱟᱱ ᱜᱮᱫᱚ ᱛᱟᱵᱚᱱ᱾ ᱱᱚᱣᱟ ᱦᱚᱸ ᱠᱟᱹᱴᱤᱡ ᱞᱚᱠ ᱧᱚᱜ ᱠᱟᱜᱼᱟ᱾ ᱟᱹᱰᱤ ᱯᱟᱠᱟ ᱫᱚᱞᱟᱱ ᱚᱲᱟᱜ ᱨᱮᱜᱮ ᱛᱟᱦᱮᱸ ᱦᱩᱭᱩᱜ ᱠᱟᱱᱟ ᱛᱟᱵᱚᱱ᱾ ᱪᱚᱯᱯᱚᱞ ᱫᱚ ᱱᱮ ᱱᱮᱛᱮ ᱨᱮ ᱫᱚᱦᱚ ᱦᱩᱭᱩᱜ ᱠᱟᱱᱟ ᱵᱟᱨᱦᱮ ᱨᱮ᱾ ᱟᱨ ᱱᱚᱜᱼᱚᱭ ᱱᱚᱝᱠᱟ ᱛᱟᱵᱚᱱ ᱨᱩᱢ, ᱟᱹᱰᱤ ᱞᱟᱹᱴᱩ ᱨᱩᱢ᱾ ᱟᱨ ᱪᱮᱛᱟᱱ ᱵᱟᱨ ᱛᱟᱞᱟ ᱨᱮᱫᱚ, ᱪᱮᱛᱟᱱ ᱨᱮᱫᱚ ᱯᱷᱮᱢᱤᱞᱤ ᱠᱚ ᱛᱟᱦᱮᱱ ᱠᱟᱱᱟ, ᱟᱨ ᱱᱮ ᱱᱚᱰᱮ ᱫᱚ ᱨᱩᱢ᱾ ᱟᱨ ᱥᱤᱛᱩᱝ ᱠᱚ ᱵᱟᱡᱟᱣ ᱜᱚᱫ ᱮᱱᱟ, ᱛᱮᱦᱮᱧ ᱫᱚ ᱥᱤᱛᱩᱝ ᱤᱫᱤ ᱜᱚᱫ ᱠᱮᱜᱼᱟ᱾ ᱟᱨ ᱱᱚᱜᱼᱚᱭ ᱱᱚᱝᱠᱟ ᱛᱟᱵᱚᱱ ᱥᱟᱢᱟᱱ, ᱵᱮᱰᱤᱝ ᱵᱚᱥᱛᱨᱚ ᱠᱚ ᱫᱚᱦᱚ ᱟᱠᱟᱫ ᱟᱹᱧ, ᱥᱟᱢᱟᱱ ᱦᱚᱸᱛᱤᱧ ᱠᱚᱢ ᱜᱮᱭᱟ᱾ ᱟᱨ ᱰᱟᱺᱜᱩᱣᱟᱹ ᱠᱚᱲᱟ ᱢᱟ ᱱᱚᱜᱼᱚᱭ ᱱᱚᱝᱠᱟ ᱜᱮ ᱞᱩᱜᱽᱲᱤ ᱠᱚᱧ ᱛᱟᱥᱮ ᱟᱠᱟᱫᱼᱟ᱾ ᱢᱟᱲᱟᱝ ᱡᱟᱦᱟᱸ ᱨᱩᱢ ᱨᱮ ᱛᱟᱦᱮᱸ ᱦᱩᱭ ᱞᱮᱱᱟ, ᱚᱱᱟ ᱨᱩᱢ ᱠᱷᱚᱱᱟᱜ ᱫᱚ ᱱᱚᱣᱟ ᱨᱩᱢ ᱫᱚ ᱟᱹᱰᱤ ᱛᱟᱜᱽᱲᱟ ᱨᱩᱢ ᱠᱟᱱᱟ, ᱛᱟᱦᱮᱸ ᱡᱚᱝ ᱦᱚᱸ ᱟᱹᱰᱤ ᱱᱟᱯᱟᱭ ᱵᱩᱡᱷᱟᱹᱜ ᱠᱟᱱᱟ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱟᱢᱵᱟ ᱠᱟᱛᱮ ᱱᱮᱰᱮ ᱜᱮᱵᱚᱱ ᱢᱩᱪᱟᱹᱫ ᱧᱚᱜ ᱠᱟᱜ ᱤᱧ ᱢᱮᱱᱮᱫᱼᱟ᱾ ᱟᱫᱚ ᱚᱱᱮ ᱚᱱᱠᱟ ᱱᱟᱦᱟᱜ ᱜᱳᱵᱤᱱᱫᱽᱯᱩᱨ ᱵᱟᱡᱟᱨ ᱨᱮᱜᱮ ᱤᱧ ᱦᱚᱸᱧ ᱛᱟᱦᱮᱱ ᱠᱟᱱᱟ᱾ ᱟᱨ ᱵᱷᱤᱰᱤᱭᱳ ᱠᱚᱦᱚᱸ ᱱᱟᱦᱟᱜ ᱟᱹᱰᱤ ᱫᱤᱱ ᱦᱩᱭᱩᱜ ᱠᱟᱱᱟ ᱵᱮᱥ ᱴᱷᱤᱠ ᱵᱟᱹᱧ ᱵᱮᱱᱟᱣ ᱜᱚᱫ ᱫᱟᱲᱮᱭᱟᱜ ᱠᱟᱱ ᱛᱮ ᱱᱟᱦᱟᱜ ᱵᱷᱤᱰᱤᱭᱳ ᱛᱩᱞᱤ ᱛᱩᱞᱤ ᱟᱯ ᱴᱩ ᱰᱮᱴ ᱵᱟᱹᱧ ᱮᱢ ᱫᱟᱲᱮᱭᱟᱯᱮ ᱠᱟᱱᱟ᱾ ᱟᱫᱚ ᱵᱷᱤᱰᱤᱭᱳ ᱦᱚᱸ ᱛᱤᱧ ᱚᱱᱮ ᱚᱱᱠᱟ ᱴᱷᱟᱠᱮ ᱴᱷᱟᱠᱮᱫᱚᱜ ᱠᱟᱱᱟ ᱛᱟᱵᱚᱱ, ᱚᱱᱟ ᱦᱤᱥᱟᱹᱵ ᱛᱮ ᱵᱷᱤᱰᱤᱭᱳ ᱵᱮᱱᱟᱣ ᱦᱚᱸ ᱵᱟᱭ ᱜᱟᱱᱚᱜ ᱠᱟᱱᱟ᱾ ᱟᱫᱚ ᱥᱴᱳᱨᱮᱡᱽ ᱠᱚ, ᱵᱷᱟᱭᱨᱟᱥ ᱠᱚ ᱪᱮᱫ ᱠᱚ ᱟᱹᱰᱤ ᱰᱷᱮᱨᱤᱧ ᱯᱷᱟᱸᱠᱟ ᱵᱟᱲᱟ ᱠᱮᱫ ᱛᱮ ᱱᱟᱦᱟᱜ ᱱᱤᱛᱚᱜ ᱵᱷᱤᱰᱤᱭᱳᱧ ᱵᱮᱱᱟᱣᱮᱫ, ᱠᱤᱪᱷᱩ ᱱᱤᱛᱚᱜ ᱴᱷᱤᱠ ᱫᱷᱟᱨᱟ ᱵᱷᱤᱰᱤᱭᱳ ᱠᱚ ᱨᱮᱠᱚᱨᱰᱤᱝᱚᱜ ᱠᱟᱱᱟ᱾ ᱟᱫᱚ ᱟᱨ ᱠᱤᱪᱷᱩ ᱫᱤᱱ ᱛᱟᱺᱜᱤ ᱦᱩᱭᱩᱜᱼᱟ, ᱵᱮᱥ ᱫᱷᱟᱨᱟ ᱢᱳᱵᱟᱭᱤᱞ ᱦᱟᱛᱟᱣ ᱦᱩᱭᱩᱜᱼᱟ ᱤᱧ ᱢᱮᱱᱮᱫᱼᱟ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱚᱝᱠᱟ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚ ᱧᱟᱯᱟᱢᱟ᱾ ᱟᱨ ᱯᱨᱚᱵᱞᱮᱢ ᱯᱚᱨᱤᱥᱛᱷᱤᱛᱤ ᱠᱚᱢᱟ ᱛᱟᱦᱮᱱ ᱜᱮᱭᱟ, ᱚᱱᱟ ᱩᱭᱦᱟᱹᱨ ᱛᱮ ᱢᱚᱱᱮ ᱞᱤᱪᱟᱹᱲ ᱠᱷᱟᱴᱚᱭ ᱠᱷᱟᱱ ᱢᱟ ᱵᱟᱭ ᱜᱟᱱᱚᱜᱼᱟ, ᱢᱚᱱᱮ ᱠᱮᱴᱮᱡ ᱱᱤᱦᱟᱹᱛᱤ ᱫᱚᱨᱠᱟᱨ ᱜᱮ᱾ ᱟᱫᱚ ᱚᱱᱮ ᱚᱱᱠᱟ ᱞᱟᱹᱭᱟᱫ ᱯᱮᱭᱟᱹᱧ, ᱵᱟᱲᱟᱭ ᱠᱮᱜᱼᱟ ᱯᱮ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾